ᱵᱟᱝᱟ, ᱠᱟᱹᱡ ᱯᱨᱳᱜᱨᱟᱢ ᱫᱚ ᱦᱩᱭᱩᱜ ᱜᱮᱭᱟ᱾ ᱫᱤᱥᱚᱢ ᱨᱮ ᱪᱮᱫ ᱪᱟᱥ ᱮᱫᱟ? ᱟᱹᱰᱤ ᱠᱚ ᱵᱟᱹᱞᱤᱧ ᱪᱟᱥ ᱠᱟᱱᱟ᱾ ᱡᱚᱦᱟᱨ ᱜᱮ ᱥᱟᱱᱟᱢ ᱜᱟᱛᱮ ᱠᱚ, ᱤᱧ ᱟᱨ ᱢᱤᱫᱴᱟᱝ ᱵᱷᱤᱰᱤᱭᱳ ᱨᱮ ᱡᱚᱛᱚ ᱠᱚᱜᱮᱧ ᱥᱟᱹᱜᱩᱱ ᱫᱟᱨᱟᱢᱮᱫ ᱯᱮᱭᱟ᱾ ᱟᱨ ᱛᱮᱦᱮᱧ ᱫᱚ ᱢᱤᱫᱴᱟᱝ ᱜᱚᱲᱚᱢ ᱠᱚᱲᱟ ᱜᱚᱲᱚᱢ ᱵᱟᱹᱦᱩ ᱚᱲᱟᱜ ᱨᱮ ᱵᱚᱸᱜᱟ ᱵᱩᱨᱩᱭ ᱫᱟᱠᱤᱱ᱾ ᱵᱚᱸᱜᱟ ᱵᱩᱨᱩ ᱵᱚᱞᱛᱮ ᱫᱚ ᱱᱟᱣᱟ ᱚᱲᱟᱜ ᱨᱮ ᱱᱟᱦᱟᱜ ᱠᱤᱱ ᱵᱚᱸᱜᱟ ᱵᱩᱨᱩᱭᱮᱫᱼᱟ, ᱚᱱᱟ ᱚᱲᱟᱜ ᱨᱮᱠᱤᱱ ᱵᱚᱞᱚᱱ ᱠᱟᱱᱟ, ᱵᱟᱝᱞᱟ ᱠᱟᱛᱷᱟ ᱛᱮ ᱡᱟᱦᱟᱸ ᱠᱚ ᱢᱮᱱᱟ ᱜᱨᱤᱦᱚ ᱯᱨᱚᱵᱮᱥ᱾ ᱟᱫᱚ ᱚᱸᱰᱮ ᱜᱮ ᱱᱟᱦᱟᱜ ᱡᱚᱛᱚ ᱠᱤᱱ ᱦᱚᱦᱚ ᱟᱠᱟᱫ ᱵᱚᱱᱟ, ᱚᱸᱰᱮ ᱵᱚ ᱦᱮᱡ ᱥᱮᱴᱮᱨ ᱟᱠᱟᱱᱟ᱾ ᱟᱨ ᱠᱟᱹᱴᱤᱡ ᱡᱚᱢ ᱧᱩ ᱠᱚᱦᱚᱸ ᱠᱤᱱ ᱵᱮᱵᱚᱥᱛᱷᱟ ᱟᱠᱟᱫᱼᱟ, ᱥᱟᱸᱜᱮ ᱧᱚᱜ ᱜᱮᱠᱤᱱ ᱦᱚᱦᱚ ᱟᱠᱟᱫ ᱵᱚᱱᱟ ᱦᱚᱦᱚ ᱦᱚᱸ᱾ ᱟᱫᱚ ᱚᱸᱰᱮ ᱜᱮᱵᱚ ᱦᱮᱡ ᱟᱠᱟᱱᱟ᱾ ᱟᱫᱚ ᱱᱚᱜᱼᱚᱭ ᱛᱟᱦᱚᱞᱮ ᱚᱲᱟᱜ ᱫᱩᱣᱟᱹᱨ ᱠᱚ ᱠᱟᱹᱴᱤᱡ ᱵᱚ ᱧᱮᱞ ᱛᱟᱹᱠᱤᱱᱟ᱾ ᱟᱫᱚ ᱡᱚᱢ ᱧᱩ ᱡᱚᱠᱷᱚᱱ ᱠᱟᱛᱷᱟ ᱠᱤᱱ ᱞᱟᱹᱭ ᱟᱠᱟᱫᱟ, ᱡᱚᱢ ᱧᱩ ᱵᱚ ᱦᱮᱡ ᱟᱠᱟᱱᱟ, ᱛᱟᱦᱚᱞᱮ ᱫᱟᱠᱟ ᱚᱲᱟᱜ ᱥᱮᱱ ᱠᱷᱚᱱ ᱜᱮ ᱠᱟᱹᱴᱤᱡ ᱚᱲᱟᱜ ᱦᱚᱸᱵᱚ ᱧᱮᱞ ᱛᱟᱹᱠᱤᱱᱟ᱾ ᱱᱚᱜᱼᱚᱭ ᱫᱟᱠᱟ ᱚᱲᱟᱜ ᱵᱚ ᱧᱮᱞ ᱧᱟᱢᱮᱜᱼᱟ᱾ ᱱᱚᱜᱼᱚᱭ ᱱᱚᱣᱟ ᱫᱚ ᱠᱤᱪᱮᱱ ᱠᱟᱱᱟ᱾ ᱟᱨ ᱱᱚᱜᱼᱚ ᱱᱚᱰᱮ ᱵᱮᱥᱤᱱ, ᱱᱚᱣᱟ ᱮᱠᱥᱴᱨᱟ ᱵᱮᱥᱤᱱ ᱠᱤᱱ ᱵᱟᱹᱭᱥᱟᱹᱣ ᱟᱠᱟᱫᱟ᱾ ᱟᱨ ᱛᱤᱱᱟᱹᱜ ᱢᱚᱡᱽ ᱛᱮ ᱚᱲᱟᱜ ᱫᱩᱣᱟᱹᱨ ᱠᱤᱱ ᱵᱮᱱᱟᱣ ᱟᱠᱟᱫᱼᱟ᱾ ᱱᱚᱜᱼᱚᱭ ᱠᱤᱱ ᱥᱟᱡᱟᱣ ᱟᱠᱟᱫᱟ᱾ ᱱᱚᱜᱼᱚᱭ ᱱᱚᱰᱮ ᱥᱤᱞᱤᱱᱰᱟᱨ ᱵᱟᱦᱨᱮ ᱨᱮᱜᱮ ᱦᱮᱱᱟᱜᱼᱟ᱾ ᱛᱮᱦᱮᱧ ᱫᱚ ᱟᱹᱣᱨᱤ ᱱᱟᱦᱟᱜ ᱠᱤᱱ ᱥᱟᱢᱵᱟᱣᱟ᱾ ᱟᱨ ᱱᱚᱰᱮ ᱱᱚᱜᱼᱚᱭ ᱠᱚ ᱫᱩᱲᱩᱵ ᱟᱠᱟᱱ ᱛᱟᱵᱚᱱᱟ᱾ ᱱᱩᱠᱩ ᱫᱚ ᱥᱮᱱᱴᱨᱟᱞ ᱢᱟᱹᱡᱷᱤ ᱟᱨ ᱵᱟᱠᱥᱟᱲᱟ ᱨᱤᱱᱤᱡ ᱮᱠᱥ ᱢᱟᱹᱡᱷᱤ ᱵᱟᱵᱟ, ᱟᱨ ᱱᱩᱭ ᱫᱚ ᱢᱟᱹᱡᱷᱤ ᱟᱭᱳ ᱠᱟᱱᱟᱭ᱾ ᱱᱩᱭ ᱥᱩᱨ ᱨᱮ ᱡᱟᱦᱟᱸᱭ ᱫᱩᱲᱩᱵ ᱟᱠᱟᱱ ᱛᱟᱵᱚᱱᱟ, ᱱᱩᱭ ᱫᱚ ᱢᱟᱹᱡᱷᱤ ᱟᱭᱳ ᱠᱟᱱ ᱛᱟᱵᱚᱱᱟᱭ, ᱵᱟᱠᱥᱟᱲᱟ ᱨᱤᱱᱤᱡ ᱢᱟᱹᱡᱷᱤ ᱟᱭᱳ᱾ ᱟᱨ ᱱᱩᱭ ᱡᱟᱦᱟᱸᱭ ᱫᱩᱲᱩᱵ ᱟᱠᱟᱱᱟᱭ, ᱡᱟᱦᱟᱸᱭ ᱵᱷᱤᱰᱤᱭᱳᱭᱮᱫ ᱛᱟᱵᱚᱱᱟ, ᱱᱩᱭ ᱢᱟ ᱱᱩᱭ ᱜᱮ ᱱᱟᱦᱟᱜ ᱵᱷᱟᱹᱜᱽᱱᱟᱹ ᱫᱚ, ᱩᱱᱤ ᱯᱩᱞᱤᱱ ᱪᱚᱱᱫᱨᱚ ᱢᱟᱱᱰᱤ, ᱱᱩᱭ ᱵᱷᱟᱹᱜᱽᱱᱟᱹᱭᱤᱡ ᱵᱷᱟᱹᱜᱽᱱᱟᱹ ᱦᱟᱜ ᱚᱲᱟᱜ ᱨᱮᱜᱮ ᱱᱟᱦᱟᱜ ᱛᱮᱦᱮᱧ ᱫᱚ ᱵᱚᱸᱜᱟ ᱵᱩᱨᱩ ᱦᱩᱭᱩᱜ ᱠᱟᱱᱟ᱾ ᱟᱫᱚ ᱚᱸᱰᱮ ᱜᱮᱵᱚ ᱥᱮᱴᱮᱨ ᱟᱠᱟᱱᱟ᱾ ᱟᱨ ᱱᱩᱭ ᱵᱷᱟᱹᱜᱽᱱᱟᱹ ᱵᱟᱹᱦᱩ ᱫᱚ ᱩᱱᱤ ᱫᱮᱭᱟ ᱥᱮᱱᱛᱮ ᱵᱷᱤᱰᱤᱭᱳᱭᱮᱫ ᱛᱟᱵᱚᱱᱟᱭ᱾ ᱟᱨ ᱱᱚᱰᱮ ᱫᱚ ᱱᱚᱜᱼᱚᱭ ᱚᱲᱟᱜ, ᱱᱚᱣᱟ ᱫᱚ ᱰᱟᱭᱱᱤᱝ ᱠᱟᱱ ᱛᱟᱹᱠᱤᱱᱟ᱾ ᱱᱚᱜᱼᱚᱭ ᱰᱟᱭᱱᱤᱝ ᱛᱤᱱᱟᱹᱜ ᱢᱚᱡᱽ ᱛᱮᱠᱤᱱ ᱥᱟᱡᱟᱣ ᱟᱠᱟᱫᱟ᱾ ᱢᱟᱱᱮ ᱯᱷᱚᱞᱥ ᱥᱤᱞᱤᱝ ᱠᱚᱠᱤᱱ ᱞᱟᱜᱟᱣ ᱟᱠᱟᱫᱟ, ᱞᱟᱭᱤᱴ ᱠᱚ ᱟᱹᱰᱤ ᱢᱚᱡᱽ ᱛᱮᱠᱤᱱ ᱥᱟᱡᱟᱣ ᱟᱠᱟᱫᱟ, ᱫᱮᱣᱟᱞ ᱠᱚ ᱱᱚᱜᱼᱚᱭ ᱜᱚᱴᱟ ᱵᱟᱦᱟ ᱠᱚᱠᱤᱱ ᱪᱟᱯᱟ ᱨᱟᱠᱟᱵ ᱠᱟᱜᱼᱟ᱾ ᱱᱩᱭ ᱵᱷᱟᱜᱽᱱᱤ ᱫᱚ, ᱱᱩᱭ ᱵᱷᱟᱜᱽᱱᱤ ᱨᱮᱱ ᱜᱤᱫᱽᱨᱟᱹ ᱜᱮ ᱱᱟᱦᱟᱜ ᱵᱚᱸᱜᱟ ᱵᱩᱨᱩ ᱦᱚᱪᱚᱭᱮᱫᱼᱟ ᱠᱤᱱ᱾ ᱟᱨ ᱱᱚᱣᱟ ᱫᱚ ᱱᱩᱭ ᱛᱟᱞᱟ ᱨᱮᱫᱚ ᱟᱹᱠᱤᱱ ᱜᱮ ᱵᱚᱭᱦᱟ ᱠᱟᱱᱟ ᱠᱤᱱ᱾ ᱦᱩᱰᱤᱧᱤᱡ ᱵᱷᱟᱜᱽᱱᱤ ᱠᱟᱱᱟᱭ, ᱱᱩᱭ ᱢᱟᱨᱟᱝᱤᱡ ᱵᱷᱟᱜᱽᱱᱤ, ᱱᱤᱞ ᱥᱟᱹᱲᱤ ᱢᱟᱨᱟᱝ ᱵᱷᱟᱜᱽᱱᱤ, ᱟᱨ ᱱᱩᱭ ᱫᱚ ᱠᱤᱢᱤᱱ ᱛᱮᱫ ᱠᱟᱱᱟᱭ, ᱟᱨ ᱱᱩᱭ ᱠᱟᱱᱟᱭ ᱢᱟᱞᱠᱤᱱ ᱫᱚ᱾ ᱱᱩᱭᱟᱜ ᱚᱲᱟᱜ ᱨᱮᱜᱮ ᱱᱟᱦᱟᱜ ᱛᱮᱦᱮᱧ ᱫᱚ ᱦᱮᱡ ᱦᱩᱭ ᱠᱟᱱᱟ, ᱟᱨ ᱱᱩᱠᱤᱱ ᱜᱮᱠᱤᱱ ᱵᱚᱸᱜᱟ ᱵᱩᱨᱩ ᱦᱚᱪᱚᱭᱮᱫᱟ᱾ ᱱᱩᱠᱤᱱᱟᱜ ᱚᱲᱟᱜ ᱨᱮᱜᱮ ᱱᱟᱦᱟᱜ ᱵᱚ ᱦᱮᱡ ᱟᱠᱟᱱᱟ ᱛᱮᱦᱮᱧ ᱫᱚ᱾ ᱟᱨ ᱴᱷᱤᱠ ᱜᱮᱭᱟ, ᱛᱚᱵᱮ ᱚᱲᱟᱜ ᱵᱚ ᱧᱮᱞ ᱛᱟᱹᱠᱤᱱᱟ᱾ ᱟᱨ ᱡᱚᱠᱷᱚᱱ ᱠᱤᱱ ᱦᱚᱦᱚ ᱟᱠᱟᱫ ᱵᱚᱱᱟ, ᱰᱷᱮᱨ ᱫᱷᱟᱨᱟ ᱵᱚ ᱟᱥᱤᱨᱵᱟᱫᱽ ᱟᱹᱠᱤᱱᱟ, ᱥᱩᱠ ᱛᱮᱠᱤᱱ ᱥᱚᱝᱥᱟᱨ ᱢᱟ, ᱱᱟᱯᱟᱭ ᱛᱮᱠᱤᱱ ᱥᱚᱝᱥᱟᱨ ᱢᱟ᱾ ᱚᱱᱟ ᱞᱟᱹᱜᱤᱫ ᱜᱮ ᱱᱟᱦᱟᱜ ᱠᱤᱱ ᱦᱚᱦᱚ ᱟᱠᱟᱫ ᱵᱚᱱᱟ᱾ ᱟᱹᱠᱤᱱᱟᱜ ᱱᱟᱣᱟ ᱚᱲᱟᱜ ᱨᱮ ᱠᱟᱹᱴᱤᱡ ᱟᱥᱤᱨᱵᱟᱫᱽ ᱟᱹᱠᱤᱱᱟ ᱵᱚᱱ, ᱵᱷᱟᱹᱜᱤ ᱛᱮᱠᱤᱱ ᱛᱟᱦᱮᱱ ᱢᱟ, ᱵᱷᱟᱹᱜᱤ ᱛᱮᱠᱤᱱ ᱥᱚᱝᱥᱟᱨ ᱢᱟ, ᱚᱱᱟ ᱞᱟᱹᱜᱤᱫ ᱜᱮ᱾ ᱟᱨ ᱱᱚᱣᱟ ᱛᱤᱱᱟᱹᱜ ᱢᱚᱡᱽ ᱠᱤᱱ ᱥᱟᱡᱟᱣ ᱠᱟᱫᱟ, ᱚᱱᱟ ᱯᱷᱚᱞᱥ ᱥᱤᱞᱤᱝ ᱛᱤᱱᱟᱹᱜ ᱵᱮᱥ ᱠᱤᱱ ᱞᱟᱜᱟᱣ ᱦᱚᱪᱚ ᱠᱟᱫᱟ, ᱠᱷᱚᱨᱪᱟ ᱟᱠᱟᱫᱟ ᱠᱤᱱ ᱱᱚᱣᱟ ᱨᱮ ᱵᱷᱟᱜᱮ ᱜᱮ᱾ ᱟᱫᱚ ᱱᱚᱣᱟ ᱚᱲᱟᱜ ᱦᱚᱸᱵᱚ ᱧᱮᱞ ᱛᱟᱹᱠᱤᱱᱟ᱾ ᱟᱨ ᱱᱚᱛᱮ ᱫᱚ ᱵᱟᱦᱨᱮ, ᱵᱷᱤᱛᱨᱤ ᱥᱮᱱ ᱵᱚᱞᱚ ᱟᱠᱟᱱᱟ, ᱚᱱᱟ ᱫᱚ ᱯᱨᱚᱛᱷᱚᱢ ᱨᱩᱢ ᱠᱟᱱᱟ᱾ ᱰᱟᱭᱱᱤᱝ ᱠᱷᱚᱱᱟᱜ ᱠᱤᱪᱮᱱ, ᱠᱤᱪᱮᱱ ᱠᱷᱚᱱᱟᱜ ᱰᱟᱭᱱᱤᱝ, ᱟᱨ ᱛᱟᱨᱯᱚᱨᱮ ᱱᱚᱣᱟ ᱫᱚ ᱵᱟᱦᱨᱮ ᱠᱟᱱᱟ, ᱟᱣᱩᱴᱰᱳᱨ᱾ ᱱᱚᱛᱮ ᱫᱚ ᱵᱟᱦᱨᱮ ᱥᱮᱱ ᱚᱰᱚᱠᱚᱜᱼᱟ᱾ ᱚᱱᱟ ᱫᱚ ᱠᱤᱪᱮᱱ ᱠᱷᱚᱱ ᱜᱮ ᱵᱟᱦᱨᱮ ᱥᱮᱱ ᱚᱰᱚᱠᱚᱜᱼᱟ᱾ ᱟᱨ ᱱᱚᱣᱟ ᱫᱚ ᱵᱟᱛᱷᱨᱩᱢ ᱫᱚᱨᱡᱟ ᱠᱟᱱᱟ, ᱚᱸᱰᱮ ᱫᱚ ᱵᱟᱛᱷᱨᱩᱢ ᱫᱚ ᱵᱚᱱᱫᱚ ᱜᱮᱭᱟ᱾ ᱛᱟᱨᱯᱚᱨᱮ ᱱᱤᱛᱚᱜ ᱫᱚ ᱱᱟᱛᱮ ᱵᱚ ᱵᱷᱤᱛᱨᱤ ᱥᱮᱱ ᱵᱚ ᱪᱟᱞᱟᱣ ᱤᱫᱤᱜᱼᱟ᱾ ᱱᱚᱜᱼᱚᱭ ᱵᱷᱤᱛᱨᱤ ᱥᱮᱱ ᱨᱩᱢ ᱦᱮᱱᱟᱜᱼᱟ᱾ ᱟᱨ ᱱᱚᱜᱼᱚᱭ ᱵᱷᱟᱜᱽᱱᱤ ᱛᱟᱹᱠᱤᱱ ᱫᱚᱠᱤᱱ ᱛᱤᱸᱜᱩ ᱟᱠᱟᱱ ᱫᱚ, ᱱᱚᱣᱟ ᱫᱚ ᱠᱚᱨᱤᱰᱳᱨ ᱞᱮᱠᱟ ᱛᱟᱞᱟ ᱨᱮ ᱱᱟᱦᱟᱜ ᱢᱮᱱᱟᱜ ᱛᱟᱠᱚᱣᱟ ᱦᱚᱨ, ᱱᱩᱭ ᱵᱷᱟᱜᱽᱱᱤ, ᱢᱟᱨᱟᱝᱤᱡ ᱵᱷᱟᱜᱽᱱᱤ᱾ ᱟᱨ ᱩᱱᱤ ᱢᱟᱱᱮ ᱯᱩᱞᱤᱱ ᱵᱷᱟᱹᱜᱽᱱᱟᱹ ᱟᱡ ᱫᱤᱫᱤ ᱠᱟᱱᱟᱭ ᱱᱩᱭ ᱫᱚ᱾ ᱟᱨ ᱯᱩᱞᱤᱱ ᱪᱚᱱᱫᱨᱚ ᱢᱟᱱᱰᱤ ᱡᱟᱦᱟᱸᱭ ᱱᱟᱦᱟᱜ ᱵᱚ, ᱩᱱᱤ ᱟᱡ ᱫᱤᱫᱤ ᱠᱟᱱᱟᱭ᱾ ᱟᱨ ᱱᱚᱜᱼᱚᱭ ᱱᱚᱛᱮ ᱨᱮ, ᱟᱨ ᱱᱚᱰᱮ ᱦᱚᱸᱠᱚ ᱥᱟᱡᱟᱣ ᱟᱠᱟᱫᱼᱟ᱾ ᱱᱚᱰᱮ ᱫᱚ ᱞᱚᱵ ᱦᱮᱱᱟᱜᱼᱟ, ᱞᱚᱵ ᱦᱚᱸ ᱟᱹᱰᱤ ᱢᱚᱡᱽ ᱛᱮᱠᱤᱱ ᱥᱟᱡᱟᱣ ᱦᱚᱪᱚ ᱟᱠᱟᱫᱟ, ᱢᱟᱱᱮ ᱰᱤᱡᱟᱭᱤᱱ ᱟᱠᱟᱫᱼᱟ ᱠᱚ ᱱᱚᱰᱮ ᱦᱚᱸ ᱩᱱᱟᱹᱜ ᱢᱚᱡᱽ ᱜᱮ᱾ ᱟᱨ ᱜᱚᱴᱟ ᱜᱮ ᱚᱱᱠᱟ ᱠᱤᱱ ᱞᱟᱜᱟᱣ ᱦᱚᱪᱚ ᱟᱠᱟᱫᱟ᱾ ᱟᱨ ᱱᱤᱛᱚᱜ ᱫᱚ ᱛᱟᱦᱞᱮ ᱨᱩᱢ ᱵᱷᱤᱛᱨᱤ ᱥᱮᱱ ᱠᱟᱹᱴᱤᱡ ᱵᱚᱱ ᱧᱮᱞ ᱞᱮᱜᱮ᱾ ᱱᱚᱜᱼᱚᱭ ᱱᱚᱰᱮ ᱫᱚ ᱵᱚᱸᱜᱟ ᱵᱩᱨᱩ ᱦᱩᱭ ᱠᱟᱱᱟ᱾ ᱱᱚᱣᱟ ᱫᱚ ᱢᱤᱰᱤᱞ ᱨᱮᱱᱟᱜ ᱨᱩᱢ ᱠᱟᱱᱟ᱾ ᱟᱨ ᱱᱚᱜᱼᱚᱭ ᱫᱮᱣᱟᱞ ᱨᱮ ᱛᱤᱱᱟᱹᱜ ᱢᱚᱡᱽ ᱛᱮᱠᱤᱱ ᱵᱮᱱᱟᱣ ᱦᱚᱪᱚ ᱟᱠᱟᱫᱟ, ᱵᱟᱦᱟ ᱠᱚᱠᱤᱱ ᱪᱷᱟᱯᱟ ᱦᱚᱪᱚ ᱟᱠᱟᱫᱟ᱾ ᱱᱚᱣᱟ ᱠᱚᱠᱤᱱ ᱠᱷᱚᱨᱪᱟ ᱟᱠᱟᱫᱼᱟ ᱵᱷᱟᱜᱤ ᱜᱮ᱾ ᱢᱤᱥᱛᱨᱤ ᱠᱚ ᱵᱷᱟᱜᱤ ᱢᱤᱥᱛᱨᱤ ᱠᱤᱱ ᱧᱟᱢ ᱟᱠᱟᱫ ᱠᱚᱣᱟ, ᱟᱹᱰᱤ ᱢᱚᱡᱽ ᱠᱚ ᱥᱟᱡᱟᱣ ᱟᱠᱟᱫ ᱛᱟᱹᱠᱤᱱᱟ᱾ ᱠᱟᱞᱟᱨ ᱦᱚᱸ ᱩᱱᱟᱹᱜ, ᱢᱟᱱᱮ ᱪᱮᱫ ᱠᱚ ᱢᱮᱱᱟ, ᱪᱚᱭᱮᱥᱯᱷᱩᱞ ᱠᱟᱞᱟᱨ ᱠᱚ ᱞᱟᱜᱟᱣ ᱠᱟᱫᱟ᱾ ᱟᱨ ᱰᱤᱡᱟᱭᱤᱱ ᱦᱚᱸ ᱟᱹᱰᱤ ᱢᱚᱡᱽ ᱠᱚ ᱰᱤᱡᱟᱭᱤᱱ ᱠᱟᱜᱼᱟ ᱜᱚᱴᱟ᱾ ᱟᱨ ᱡᱟᱦᱟᱸᱭ ᱠᱚ ᱢᱚᱱᱮ ᱡᱩᱫᱤ ᱦᱩᱭᱩᱜ ᱠᱷᱟᱱ ᱱᱚᱝᱠᱟ ᱯᱮ ᱵᱮᱱᱟᱣ ᱦᱚᱪᱚᱭ ᱠᱷᱟᱱ ᱡᱳᱜᱟᱡᱳᱜᱽ ᱯᱮ, ᱱᱩᱠᱤᱱ ᱡᱟᱦᱟᱸᱭ ᱢᱤᱥᱛᱨᱤ ᱠᱤᱱ ᱵᱮᱱᱟᱣ ᱦᱚᱪᱚ ᱟᱠᱟᱫᱮᱭᱟ, ᱮᱱᱠᱷᱟᱱ ᱫᱚᱠᱤᱱ ᱞᱟᱹᱭ ᱟᱯᱮᱭᱟ᱾ ᱵᱚᱱ ᱧᱮᱞᱮᱜᱼᱟ ᱱᱚᱜᱼᱚᱭ, ᱟᱨ ᱛᱤᱱᱟᱹᱜ ᱢᱚᱡᱽ ᱠᱚ ᱵᱮᱱᱟᱣ ᱟᱠᱟᱫᱼᱟ, ᱟᱹᱰᱤ ᱢᱚᱡᱽ ᱜᱮ ᱧᱮᱞᱚᱜ ᱠᱟᱱᱟ ᱧᱮᱞ᱾ ᱯᱩᱨᱟᱹ ᱫᱮᱣᱟᱞ ᱜᱮ ᱱᱚᱣᱟ ᱫᱚᱠᱚ ᱵᱮᱱᱟᱣ ᱟᱠᱟᱫᱼᱟ, ᱪᱮᱛᱟᱱ ᱫᱷᱟᱹᱨᱤᱡ, ᱯᱷᱮᱰᱟᱛ ᱠᱷᱚᱱ ᱮᱠᱫᱚᱢ ᱪᱚᱴ ᱫᱷᱟᱹᱨᱤᱡ᱾ ᱟᱨ ᱦᱚᱸᱜᱼᱚᱭ ᱱᱚᱰᱮ ᱫᱚ ᱩᱱᱟᱹᱜ ᱢᱟᱨᱟᱝ ᱠᱷᱤᱲᱠᱤ, ᱱᱚᱣᱟ ᱫᱚ ᱢᱟᱨᱟᱝ ᱠᱷᱤᱲᱠᱤ ᱯᱩᱨᱟᱹ ᱯᱮᱭᱟ ᱤᱭᱟᱹ ᱢᱮᱱᱟᱜᱼᱟ, ᱰᱚᱵᱚᱞ ᱠᱷᱤᱲᱠᱤ ᱠᱟᱱᱟ᱾ ᱟᱫᱚ ᱱᱚᱣᱟ ᱫᱚ ᱠᱟᱨᱮᱱᱴ ᱠᱚ ᱵᱟᱭ ᱛᱟᱦᱮᱱ ᱨᱮᱦᱚᱸ, ᱵᱟᱡᱟᱨ ᱨᱮᱫᱚ ᱠᱟᱨᱮᱱᱴ ᱵᱟᱝᱠᱷᱟᱱ ᱵᱟᱝ ᱛᱟᱦᱮᱸᱭᱟ ᱛᱚ᱾ ᱟᱫᱚ ᱱᱚᱰᱮ ᱫᱚ ᱠᱟᱨᱮᱱᱴ ᱵᱟᱝ ᱛᱟᱦᱮᱱ ᱨᱮᱦᱚᱸ ᱩᱱᱟᱹᱜ ᱢᱟᱨᱟᱝ ᱠᱷᱤᱲᱠᱤ ᱠᱟᱱ ᱫᱚ ᱮᱠᱫᱚᱢ ᱳᱯᱮᱱ ᱜᱮᱭᱟ ᱥᱮ, ᱦᱟᱣᱟ ᱵᱚᱞᱚᱱᱟ ᱟᱹᱰᱤ ᱢᱚᱡᱽ ᱛᱮ᱾ ᱟᱨ ᱱᱚᱜᱼᱚᱭ ᱱᱚᱰᱮ ᱠᱤᱱ ᱵᱮᱱᱟᱣ ᱦᱚᱪᱚ ᱟᱠᱟᱫ ᱱᱚᱣᱟ ᱫᱚ ᱣᱟᱞᱰᱨᱚᱯ, ᱢᱟᱱᱮ ᱟᱞᱢᱟᱨᱤ, ᱡᱟᱦᱟᱸ ᱠᱤ ᱫᱮᱣᱟᱞ ᱨᱮ ᱟᱞᱢᱟᱨᱤ ᱠᱤᱱ ᱵᱮᱱᱟᱣ ᱦᱚᱪᱚ ᱠᱟᱫᱟ᱾ ᱟᱨ ᱱᱚᱣᱟ ᱦᱚᱸ ᱟᱹᱰᱤ ᱪᱮᱦᱨᱟ ᱠᱤᱱ ᱵᱮᱱᱟᱣ ᱦᱚᱪᱚ ᱠᱟᱫᱟ, ᱠᱟᱞᱟᱨ ᱦᱚᱪᱚ ᱠᱟᱫᱟ ᱠᱤᱱ᱾ ᱟᱨ ᱱᱚᱜᱼᱚ ᱱᱚᱰᱮ ᱵᱚᱱ ᱧᱮᱞ ᱧᱟᱢᱮᱜᱼᱟ, ᱱᱚᱣᱟ ᱫᱚ ᱦᱟᱺᱰᱤ ᱴᱩᱠᱩᱡ ᱟᱨ ᱜᱩᱲ ᱫᱟᱠᱟ ᱴᱩᱠᱩᱡ᱾ ᱟᱵᱚ ᱥᱟᱱᱛᱟᱲ ᱦᱚᱯᱚᱱ ᱫᱚ ᱦᱟᱺᱰᱤ ᱢᱟᱵᱚ ᱪᱚᱰᱚᱨ ᱜᱮᱭᱟ, ᱟᱫᱚ ᱦᱟᱺᱰᱤ ᱢᱟ ᱫᱚᱨᱠᱟᱨ ᱟᱵᱚᱱ ᱜᱮᱭᱟ, ᱜᱩᱲ ᱫᱟᱠᱟ ᱦᱚᱸᱵᱚ ᱵᱮᱱᱟᱣ ᱜᱮᱭᱟ᱾ ᱱᱟᱣᱟ ᱚᱲᱟᱜ ᱨᱮᱫᱚ ᱜᱩᱲ ᱫᱟᱠᱟ ᱵᱚ ᱵᱚᱸᱜᱟᱭᱟ ᱛᱚ, ᱚᱱᱟᱛᱮ ᱜᱩᱲ ᱫᱟᱠᱟ ᱫᱚᱵᱚ ᱵᱮᱱᱟᱣᱟ᱾ ᱴᱷᱤᱠ ᱜᱮᱭᱟ, ᱟᱨ ᱚᱱᱟ ᱵᱷᱤᱛᱨᱤ ᱚᱲᱟᱜ ᱥᱮᱱ ᱵᱚ ᱵᱚᱞᱚ ᱤᱫᱤ ᱞᱮᱱ ᱜᱮᱭᱟ, ᱦᱟᱱᱛᱮ ᱦᱚᱸᱵᱚ ᱧᱮᱞᱟ, ᱢᱩᱪᱟᱹᱫ ᱫᱷᱟᱹᱨᱤᱡ ᱜᱮᱵᱚ ᱧᱮᱞᱟ᱾ ᱟᱨ ᱛᱤᱱᱟᱹᱜ ᱨᱩᱢ ᱢᱮᱱᱟᱜᱼᱟ, ᱪᱮᱫ ᱞᱮᱠᱟ, ᱚᱱᱟ ᱠᱚ ᱠᱟᱹᱴᱤᱡ ᱵᱚ ᱧᱮᱞ ᱜᱮᱭᱟ᱾ ᱴᱷᱤᱠ, ᱪᱚᱞᱚ ᱟᱫᱚ ᱵᱚᱱ ᱵᱷᱤᱛᱨᱤ ᱥᱮᱱ᱾ ᱟᱨ ᱱᱩᱭ ᱵᱚᱱ ᱧᱮᱞᱮ ᱠᱟᱱᱟ, ᱱᱩᱭ ᱫᱚ ᱜᱚᱲᱚᱢ ᱠᱩᱲᱤ ᱠᱟᱱᱟᱭ, ᱩᱱᱤ ᱠᱩᱞᱤᱱ ᱵᱷᱟᱹᱜᱽᱱᱟᱹ ᱜᱤᱫᱽᱨᱟᱹ, ᱟᱨ ᱱᱩᱭ ᱫᱚ ᱩᱱᱤ ᱜᱚᱲᱚᱢ ᱠᱚᱲᱟᱭᱤᱡ ᱜᱤᱫᱽᱨᱟᱹ ᱠᱟᱱᱟᱭ, ᱩᱱᱤ ᱫᱟᱫᱟ ᱛᱟᱵᱚᱱ᱾ ᱟᱨ ᱱᱚᱰᱮ ᱦᱚᱸ ᱥᱟᱡᱟᱣ ᱠᱟᱫᱟ᱾ ᱟᱹᱰᱤ ᱥᱟᱡᱟᱣ ᱠᱟᱫᱟ᱾ ᱱᱚᱣᱟ ᱫᱷᱟᱨᱮ ᱫᱮᱣᱟᱞ ᱨᱮᱦᱚᱸ ᱱᱚᱜᱼᱚᱭ ᱵᱷᱟᱜᱮ ᱠᱤᱱ ᱟᱸᱠᱟᱣ ᱦᱚᱪᱚ ᱠᱟᱫᱟ᱾ ᱟᱨ ᱵᱷᱟᱜᱮ ᱢᱤᱥᱛᱨᱤ ᱠᱟᱱᱟᱭ, ᱛᱤᱱᱟᱹᱜ ᱢᱚᱡᱽ ᱛᱮ ᱟᱸᱠᱟᱣ ᱠᱟᱫᱟᱭ, ᱨᱩᱢ ᱠᱚ ᱛᱤᱱᱟᱹᱜ ᱢᱚᱡᱽ ᱮ ᱥᱟᱡᱟᱣ ᱠᱟᱫᱟ᱾ ᱟᱨ ᱢᱟᱞᱠᱤᱱᱤ ᱦᱤᱡᱩᱜ ᱠᱟᱱᱟ, ᱢᱟᱞᱠᱤᱱᱤ᱾ ᱟᱨ ᱨᱩᱣᱟᱹᱲ ᱮᱱᱟᱭ᱾ ᱠᱤᱢᱤᱱ ᱢᱮ᱾ ᱮ ᱫᱤᱫᱤ, ᱠᱚᱭᱚᱜ ᱧᱚᱜ ᱢᱮ᱾ ᱟᱨ ᱱᱩᱠᱤᱱ ᱫᱚ ᱯᱩᱞᱤᱱ ᱵᱷᱩᱜᱽᱱᱟᱹ ᱵᱟᱹᱦᱩ ᱟᱨ ᱟᱭᱤᱡ ᱠᱩᱲᱤ ᱜᱤᱫᱽᱨᱟᱹ, ᱩᱱᱤ ᱜᱚᱲᱚᱢ ᱠᱩᱲᱤ ᱛᱟᱵᱚ, ᱟᱨ ᱱᱩᱭ ᱫᱚ ᱵᱷᱟᱜᱽᱱᱤ, ᱦᱩᱰᱤᱧ ᱵᱷᱟᱜᱽᱱᱤ ᱠᱟᱱᱟᱭ᱾ ᱟᱨ ᱱᱚᱣᱟ ᱫᱷᱟᱨᱮ ᱫᱚ ᱵᱟᱞᱠᱚᱱᱤ ᱠᱟᱱᱟ, ᱱᱚᱜᱼᱚᱭ ᱵᱚᱱ ᱧᱮᱞ ᱧᱟᱢᱮᱫᱼᱟ, ᱱᱚᱣᱟ ᱫᱚ ᱵᱟᱞᱠᱚᱱᱤ᱾ ᱟᱨ ᱵᱟᱞᱠᱚᱱᱤ ᱦᱚᱸ ᱛᱤᱱᱟᱹᱜ ᱢᱚᱡᱽ ᱛᱮ ᱴᱟᱭᱤᱞᱥ ᱠᱤᱱ ᱞᱟᱜᱟᱣ ᱠᱟᱫᱟ, ᱛᱤᱱᱟᱹᱜ ᱢᱚᱡᱽ ᱠᱤᱱ ᱥᱟᱡᱟᱣ ᱠᱟᱫᱟ᱾ ᱟᱨ ᱱᱚᱜᱼᱚᱭ ᱨᱮᱞᱤᱝ ᱵᱟᱞᱠᱚᱱᱤ ᱨᱮᱱᱟᱜ, ᱟᱨ ᱱᱚᱛᱮ ᱵᱟᱛᱷᱨᱩᱢ ᱢᱮᱱᱟᱜᱼᱟ ᱱᱚᱣᱟ ᱯᱟᱥᱴᱟ ᱨᱮ᱾ ᱱᱚᱜᱼᱚᱭ ᱱᱚᱰᱮ ᱚᱱᱮ ᱫᱚᱨᱡᱟ ᱧᱮᱞᱚᱜ ᱠᱟᱱᱟ, ᱚᱱᱟ ᱫᱚ ᱵᱟᱛᱷᱨᱩᱢ ᱠᱟᱱᱟ᱾ ᱟᱨ ᱱᱚᱣᱟ ᱵᱟᱛᱷᱨᱩᱢ ᱫᱮᱣᱟᱞ ᱨᱮᱦᱚᱸ ᱩᱱᱟᱹᱜ ᱢᱚᱡᱽ ᱛᱮᱠᱤᱱ ᱟᱸᱠᱟᱣ ᱦᱚᱪᱚ ᱟᱠᱟᱫᱼᱟ ᱵᱟᱦᱟ ᱠᱚ᱾ ᱟᱨ ᱞᱟᱛᱟᱨ ᱛᱮ ᱦᱚᱲ ᱥᱚᱢᱟᱱ ᱜᱟᱱ ᱛᱮᱫᱚ ᱴᱟᱭᱤᱞᱥ ᱠᱤᱱ ᱵᱟᱹᱭᱥᱟᱹᱣ ᱟᱠᱟᱫᱟ᱾ ᱱᱚᱰᱮ ᱵᱮᱥᱤᱱ ᱢᱤᱫᱴᱟᱝ ᱢᱮᱱᱟᱜᱼᱟ᱾ ᱯᱷᱞᱮᱴ ᱨᱮᱫᱚ ᱟᱹᱰᱤ ᱢᱟᱨᱟᱝ ᱡᱟᱭᱜᱟ ᱢᱮᱱᱟᱜᱼᱟ, ᱪᱮᱛᱟᱱ ᱨᱮ ᱵᱤᱞᱰᱤᱝ ᱢᱮᱱᱟᱜᱼᱟ, ᱞᱟᱛᱟᱨ ᱫᱚ ᱯᱩᱨᱟᱹ ᱯᱷᱟᱸᱠᱟ ᱜᱮᱭᱟ᱾ ᱱᱤᱛᱚᱜ ᱫᱚ ᱫᱟᱠᱟ ᱡᱚᱢ ᱮᱦᱚᱵ ᱟᱠᱟᱱᱟ᱾ ᱱᱚᱜᱼᱚᱭ ᱫᱟᱠᱟ ᱠᱚ ᱯᱚᱨᱤᱵᱮᱥᱚᱱᱮᱜᱼᱟ᱾ ᱵᱷᱟᱜᱮ ᱠᱤᱱ ᱵᱮᱵᱚᱥᱛᱷᱟ ᱟᱠᱟᱫᱟ᱾ ᱟᱨ ᱱᱩᱠᱩ ᱫᱟᱠᱟ ᱮᱢᱚᱜ ᱠᱚᱦᱚᱸ ᱢᱮᱱᱟᱜ ᱠᱚᱣᱟ᱾ ᱱᱩᱭ ᱫᱟᱠᱟᱭ ᱥᱟᱵ ᱮᱢᱚᱜ ᱠᱟᱱᱟ, ᱱᱩᱭ ᱫᱟᱞᱮ ᱥᱟᱵ ᱠᱟᱫᱟ, ᱱᱩᱭ ᱫᱚ ᱜᱚᱲᱚᱢ ᱠᱩᱲᱤ ᱦᱟᱭ ᱫᱟᱭ᱾ ᱟᱨ ᱱᱚᱜᱼᱚᱭ ᱵᱷᱟᱜᱽᱱᱤ, ᱢᱟᱨᱟᱝᱤᱡ ᱵᱷᱟᱜᱽᱱᱤ, ᱚᱱᱮ ᱫᱟᱠᱟ ᱠᱚ ᱮᱢ ᱠᱟᱣᱫᱮᱭᱟ᱾ ᱟᱫᱚ ᱫᱟᱠᱟ ᱥᱟᱞᱟᱜ ᱵᱟᱹᱧ ᱫᱮᱠᱷᱟᱣ ᱫᱟᱲᱮᱭᱟᱫ ᱯᱮᱭᱟ᱾ ᱫᱟᱠᱟ ᱢᱮᱱᱟᱜᱼᱟ, ᱰᱟᱞ ᱢᱮᱱᱟᱜᱼᱟ, ᱟᱨ ᱡᱤᱞ ᱢᱮᱱᱟᱜᱼᱟ, ᱯᱨᱚᱱ ᱢᱮᱱᱟᱜ ᱠᱚᱣᱟ, ᱢᱟᱱᱮ ᱤᱪᱟᱹᱜ, ᱥᱮᱬᱟ ᱤᱪᱟᱹᱜ ᱡᱟᱦᱟᱸ ᱠᱮ ᱵᱚᱞᱮ, ᱟᱨ ᱯᱟᱯᱚᱲ ᱦᱮᱱᱟᱜᱼᱟ, ᱪᱟᱴᱱᱤ ᱢᱮᱱᱟᱜᱼᱟ, ᱢᱤᱥᱴᱤ ᱢᱮᱱᱟᱜᱼᱟ, ᱯᱟᱱᱤᱨ ᱢᱮᱱᱟᱜᱼᱟ, ᱟᱨ ᱥᱮᱞᱟᱰ ᱢᱟ ᱢᱮᱱᱟᱜ ᱜᱮ, ᱞᱮᱵᱩ ᱢᱮᱱᱟᱜᱼᱟ᱾ ᱟᱨ ᱱᱚᱜᱼᱚᱭ ᱫᱟᱜ ᱵᱳᱛᱚᱞ ᱠᱚ ᱵᱚᱱ ᱧᱮᱞ ᱮᱫᱟ, ᱱᱤᱛᱚᱜ ᱵᱷᱟᱹᱜᱽᱱᱟᱹ ᱛᱟᱠᱚ ᱱᱚᱰᱮ ᱡᱚᱢ ᱠᱚ ᱫᱩᱲᱩᱵ ᱟᱠᱟᱱᱟ᱾ ᱟᱨ ᱟᱠᱚ ᱜᱮ, ᱟᱹᱠᱤᱱ ᱵᱚᱭᱦᱟ ᱦᱟᱱᱟ ᱢᱩᱪᱟᱹᱫ, ᱱᱚᱣᱟ ᱢᱩᱪᱟᱹᱫ, ᱱᱩᱭ ᱫᱚ ᱵᱟᱹᱦᱩ ᱠᱟᱱᱟᱭ ᱱᱚᱣᱟ ᱫᱷᱟᱨᱮ᱾ ᱱᱚᱜᱼᱚᱭ ᱚᱱᱟ ᱫᱚ ᱥᱚᱵᱽᱡᱤ ᱠᱟᱱᱟ, ᱯᱟᱱᱤᱨ ᱥᱚᱵᱽᱡᱤ᱾ ᱵᱟᱝ, ᱵᱟᱝ, ᱵᱟᱹᱧ ᱵᱟᱫ ᱵᱤᱱᱟ᱾ ᱟᱨ ᱱᱤᱛᱚᱜ ᱫᱚ ᱯᱷᱟᱸᱠᱟ ᱜᱮᱭᱟ, ᱡᱚᱢ ᱜᱚᱫ ᱠᱟᱜᱼᱟ ᱠᱚ᱾ ᱟᱨ ᱟᱞᱮ ᱦᱚᱸᱞᱮ ᱡᱚᱢ ᱜᱚᱫ ᱠᱟᱜᱼᱟ, ᱟᱞᱮ ᱞᱮ ᱚᱰᱚᱠᱚᱜ ᱞᱟᱹᱜᱤᱫ ᱱᱟ, ᱚᱱᱟ ᱪᱤᱠᱟᱹ ᱟᱞᱮ ᱫᱚ ᱠᱟᱹᱴᱤᱡ ᱩᱥᱟᱹᱨᱟ ᱫᱷᱟᱨᱟ ᱞᱮ ᱡᱚᱢ ᱜᱚᱫ ᱠᱮᱜᱼᱟ, ᱵᱟᱦᱨᱮ ᱠᱟᱹᱴᱤᱡ ᱞᱮ ᱥᱮᱱᱚᱜ ᱞᱟᱹᱜᱤᱫ ᱱᱟ᱾ ᱟᱞᱮ ᱫᱚ ᱢᱟᱲᱟᱝ ᱨᱮ ᱦᱟᱸᱜ ᱞᱮ ᱡᱚᱢ ᱜᱚᱫ ᱠᱮᱜᱼᱟ᱾ ᱟᱨ ᱱᱤᱛᱚᱜ ᱫᱚ ᱟᱠᱚ ᱠᱚ ᱡᱚᱢ ᱮᱫᱟ, ᱚᱲᱟᱜ ᱦᱚᱲ ᱟᱨᱠᱤ᱾ ᱟᱨ ᱱᱩᱭ ᱫᱚ ᱜᱚᱲᱚᱢ ᱵᱟᱹᱦᱩ, ᱟᱨ ᱱᱩᱭ ᱦᱚᱸ ᱦᱩᱰᱤᱧᱤᱡ ᱜᱚᱲᱚᱢ ᱵᱟᱹᱦᱩ ᱠᱟᱱᱟᱭ᱾ ᱩᱱᱤ ᱵᱷᱟᱜᱽᱱᱤᱭᱤᱡ ᱠᱤᱢᱤᱱ᱾ ᱟᱫᱚ ᱡᱚᱢ ᱥᱟᱹᱛ ᱜᱚᱫ ᱟᱠᱟᱱᱟ ᱠᱚ, ᱱᱤᱛᱚᱜ ᱚᱲᱟᱜ ᱦᱚᱲ ᱜᱮ ᱵᱟᱹᱠᱤ ᱠᱚ ᱛᱟᱦᱮᱸ ᱞᱮᱱᱟ, ᱡᱮ ᱠᱚᱴᱟ ᱚᱲᱟᱜ ᱦᱚᱲ ᱟᱠᱚ ᱠᱚ ᱫᱩᱲᱩᱵ ᱟᱠᱟᱱᱟ ᱱᱤᱛᱚᱜ ᱫᱚ ᱚᱲᱟᱜ ᱦᱚᱲ ᱜᱮ᱾ ᱟᱢ ᱜᱮ ᱡᱟᱦᱟᱸ ᱧᱚᱜ ᱢᱮ ᱢᱟ᱾ ᱟᱨ ᱦᱩᱸᱜᱼᱩᱭ ᱱᱩᱭ ᱮᱨᱟ ᱛᱟᱭ ᱜᱮ ᱩᱱᱤ ᱫᱚ, ᱱᱚᱣᱟ ᱫᱚ ᱵᱟᱹᱧ ᱜᱮᱫᱟ᱾ ᱜᱚᱲᱚᱢ ᱠᱚᱲᱟ᱾ ᱱᱚᱣᱟ ᱫᱚ ᱵᱟᱹᱧ ᱜᱮᱫ ᱜᱮᱭᱟ ᱤᱧ ᱫᱚ᱾ ᱢᱟᱨᱟᱝ ᱧᱚᱜ ᱪᱟᱯ ᱢᱮ᱾ ᱜᱚᱲᱚᱢ ᱵᱟᱹᱦᱩ ᱛᱤᱠᱤᱱ ᱧᱟᱛᱭᱟ ᱠᱩᱲᱤ ᱟᱹᱠᱤᱱ ᱠᱤᱱ ᱫᱩᱲᱩᱵ ᱟᱠᱟᱱᱟ᱾ ᱟᱨ ᱚᱱᱟ ᱛᱮᱠᱤᱱ ᱢᱟᱡᱟᱠᱤᱧ ᱠᱟᱱᱟ ᱱᱟᱦᱟᱜ, ᱚᱱᱮ ᱠᱤᱱ ᱟᱡᱚ ᱥᱟᱱᱟᱭᱮᱫ ᱠᱤᱱᱟ᱾ ᱟᱨ ᱱᱩᱭᱴᱟᱜ, ᱩᱱᱤ ᱡᱟᱦᱟᱸᱭ ᱟᱡᱚ ᱥᱟᱱᱟᱭᱮ ᱠᱟᱱᱟ, ᱩᱱᱤᱴᱟᱜ ᱜᱚᱲᱚᱢ ᱵᱟᱹᱦᱩ ᱜᱮ ᱱᱟᱦᱟᱜ, ᱟᱨ ᱱᱚᱣᱟ, ᱩᱱᱤ ᱜᱮ ᱱᱟᱦᱟᱜ ᱦᱚᱦᱚ ᱟᱠᱟᱫ ᱵᱚᱱᱟ᱾ ᱟᱨ ᱦᱳᱭ ᱛᱚᱵᱮ ᱰᱷᱮᱨ ᱫᱷᱟᱨᱟ ᱟᱥᱤᱨᱵᱟᱫᱽ ᱟᱹᱠᱤᱱ ᱛᱟᱵᱚᱱ ᱯᱮ, ᱟᱥᱤᱨᱵᱟᱫᱽ ᱟᱹᱠᱤᱱᱟᱵᱚᱱ ᱢᱟ, ᱚᱲᱟᱜ ᱨᱮ ᱱᱟᱯᱟᱭ ᱛᱮ ᱥᱩᱠ ᱛᱮᱠᱤᱱ ᱥᱚᱝᱥᱟᱨ ᱢᱟ, ᱚᱱᱟ ᱜᱮᱵᱚ ᱟᱥᱤᱨᱵᱟᱫᱽ ᱟᱹᱠᱤᱱᱟ᱾ ᱟᱨ ᱢᱟᱡᱷᱮ ᱢᱟᱡᱷᱮ ᱵᱚ ᱧᱮᱞ ᱤᱫᱤᱭᱟᱹᱠᱤᱱᱟ᱾ ᱛᱚᱵᱮ ᱴᱷᱤᱠ ᱜᱮᱭᱟ, ᱛᱚᱵᱮ ᱵᱷᱤᱰᱤᱭᱳ ᱫᱚ ᱢᱩᱪᱟᱹᱫ ᱦᱮᱡ ᱮᱱ ᱛᱟᱵᱚᱱᱟ᱾ ᱟᱫᱚ ᱛᱮᱦᱮᱧ ᱞᱮᱠᱟ ᱛᱮᱫᱚ ᱡᱷᱟᱹᱞᱟ, ᱱᱚᱰᱮ ᱵᱚ ᱢᱩᱪᱟᱹᱫ ᱠᱟᱜᱼᱟ᱾ ᱟᱨ ᱱᱩᱠᱤᱱ ᱵᱚ ᱧᱮᱞ ᱧᱟᱢᱮᱫ ᱠᱤᱱᱟ, ᱱᱩᱠᱤᱱ ᱱᱩᱜᱼᱩᱭ, ᱩᱱᱤ ᱫᱟᱹᱲᱤᱭᱟᱹ ᱡᱚᱫᱚᱜ ᱠᱟᱱᱟᱭ, ᱩᱱᱤ ᱴᱟᱜ ᱜᱮ ᱜᱚᱲᱚᱢ ᱠᱚᱲᱟ ᱫᱚ᱾ ᱟᱨ ᱱᱩᱭ ᱫᱚ ᱟᱡ ᱫᱟᱫᱩ ᱛᱟᱭ᱾ ᱟᱨ ᱱᱩᱭ ᱵᱷᱟᱜᱽᱱᱤ, ᱱᱩᱭ ᱫᱚ ᱢᱟᱨᱟᱝ ᱵᱷᱟᱜᱽᱱᱤ᱾ ᱱᱩᱭ ᱨᱮᱱ ᱦᱚᱯᱚᱱ ᱠᱤᱢᱤᱱ ᱜᱮ ᱱᱟᱦᱟᱜ ᱱᱩᱠᱤᱱ ᱫᱚ᱾ ᱴᱷᱤᱠ ᱜᱮᱭᱟ ᱛᱚᱵᱮ, ᱟᱫᱚ ᱱᱤᱭᱟᱹ ᱫᱚᱵᱚ ᱢᱩᱪᱟᱹᱫ ᱞᱮᱜᱮ᱾ ᱤᱱᱟᱹᱜ ᱠᱟᱜ ᱟᱵᱚ ᱪᱟᱞᱟᱜᱼᱟᱭ, ᱪᱟᱞᱟᱜᱼᱟᱭ, ᱵᱟᱭ ᱪᱟᱞᱟᱜᱼᱟ, ᱚᱠᱟᱛᱮ ᱪᱟᱞᱟᱜᱼᱟ? ᱟᱨ ᱱᱚᱣᱟ ᱵᱤᱞᱰᱤᱝ ᱫᱚ ᱟᱹᱰᱤ ᱪᱮᱦᱨᱟ ᱡᱟᱭᱜᱟ ᱢᱮᱱᱟᱜ ᱛᱟᱠᱚᱣᱟ, ᱞᱟᱛᱟᱨ ᱨᱮ᱾ 1.5 ᱜᱷᱚᱱᱴᱟ ᱞᱮᱠᱟ ᱥᱚᱢᱚᱭ ᱦᱟᱛᱟᱣᱟ᱾ 6 ᱜᱷᱚᱱᱴᱟ ᱨᱮᱫᱚ ᱩᱰᱩᱠ ᱜᱮ ᱦᱩᱭᱩᱜᱼᱟ᱾ ᱦᱟᱣᱲᱟ ᱠᱳᱞᱠᱟᱛᱟ ᱠᱷᱟᱱ ᱫᱚ ᱚᱥᱩᱵᱤᱫᱷᱟ ᱜᱮ ᱵᱟᱝ ᱠᱟᱱᱟ, ᱛᱮᱦᱮᱧ ᱫᱚ ᱠᱳᱱᱳ ᱡᱷᱟᱢᱮᱞᱟ ᱵᱟᱝ, ᱜᱟᱯᱟ ᱥᱮᱛᱟᱜ ᱠᱷᱟᱱ ᱜᱮ ᱱᱚᱣᱟ ᱠᱚᱨᱮ ᱡᱟᱭᱜᱟ ᱵᱟᱠᱚ ᱧᱟᱢ ᱞᱮᱜᱼᱟ, ᱦᱟᱱᱮ᱾ ᱟᱫᱚ ᱵᱟᱝ ᱦᱩᱭᱱᱟ, ᱦᱮᱨᱟᱥᱢᱮᱱᱴ ᱠᱟᱱᱟ ᱥᱮ᱾ ᱚᱱᱟ ᱜᱮᱛᱚ ᱠᱟᱛᱷᱟ᱾ ᱟᱞᱮ ᱥᱠᱩᱞ ᱨᱮ ᱫᱤᱫᱤᱢᱩᱱᱤ ᱠᱩᱲᱤ ᱜᱤᱫᱽᱨᱟᱹ, ᱩᱱᱠᱩ ᱢᱟ ᱥᱚᱞᱴ ᱞᱮᱠ ᱨᱮᱠᱚ ᱛᱟᱦᱮᱱᱟ᱾ ᱩᱱᱤ ᱠᱩᱲᱤ ᱜᱤᱫᱽᱨᱟᱹ ᱟᱥᱟᱱᱥᱳᱞ ᱨᱮ ᱥᱩᱨ ᱠᱟᱱᱟ᱾ ᱦᱮᱸ, ᱚᱱᱠᱟ ᱜᱮ᱾ ᱵᱟᱝᱟ, ᱮᱱᱛᱮ ᱨᱮᱦᱚᱸ ᱡᱮᱢᱚᱱ ᱠᱚᱞᱭᱟᱱᱤ ᱠᱚᱨᱮ ᱡᱩᱫᱤ ᱯᱟᱲᱟᱜᱼᱟ, ᱚᱱᱟ ᱫᱚ ᱚᱥᱩᱵᱤᱫᱷᱟ ᱵᱟᱝ ᱠᱟᱱᱟ᱾ ᱚᱱᱟ ᱫᱚ ᱵᱟᱝ, ᱵᱟᱝ, ᱵᱟᱹᱧ ᱵᱟᱫ ᱵᱤᱱᱟ᱾ ᱟᱹᱰᱤ ᱳᱞᱰ ᱜᱮᱭᱟ ᱥᱮ᱾ ᱞᱟᱸᱫᱟ ᱧᱚᱜ ᱵᱤᱱ ᱚᱱᱠᱟ ᱜᱮ᱾ ᱚᱱᱮ 4000 ᱛᱟᱦᱮᱸ ᱠᱟᱱᱟ, ᱟᱨ ᱱᱤᱛᱚᱜ 5500᱾ ᱚᱱᱟ ᱥᱟᱵ ᱛᱮᱜᱮ ᱦᱩᱭᱩᱜᱼᱟ, ᱵᱟᱝ ᱥᱟᱵ ᱠᱷᱟᱱ ᱵᱟᱝ᱾ ᱟᱢ ᱮᱢᱚᱱᱮᱢ ᱠᱟᱨᱵᱟᱨ ᱮᱫᱟ᱾ ᱱᱤᱭᱟᱹ ᱪᱟᱯ ᱞᱮᱠᱷᱟᱱ ᱟᱢ ᱫᱚ ᱦᱟᱸᱰᱮ ᱱᱟᱜ ᱨᱟᱠᱟᱵ ᱠᱟᱱᱟ᱾